ᱡᱚᱦᱟᱨ ᱜᱮ᱾ ᱛᱮᱦᱮᱧ ᱵᱚ ᱜᱟᱞᱢᱟᱨᱟᱜᱼᱟ ᱢᱟᱹᱡᱷᱤ ᱯᱟᱨᱜᱟᱱᱟ ᱵᱮᱵᱚᱥᱛᱷᱟ ᱧᱩᱛᱩᱢ ᱛᱮ᱾ ᱟᱨ ᱢᱮᱱ ᱠᱮᱭᱟᱢ, ᱛᱮᱦᱮᱧ ᱫᱚ ᱱᱚᱣᱟ ᱥᱟᱵᱡᱮᱠᱴ ᱟᱹᱰᱤ ᱤᱢᱯᱚᱨᱴᱮᱱᱴ ᱜᱮᱭᱟ᱾ ᱟᱨ ᱥᱮ ᱢᱟᱹᱡᱷᱤ ᱯᱟᱨᱜᱟᱱᱟ ᱫᱚ ᱟᱹᱰᱤ ᱟᱹᱫ ᱠᱷᱚᱡ ᱟᱵᱚ ᱛᱟᱞᱟ ᱨᱮᱫᱚ ᱪᱟᱞᱟᱣ ᱦᱤᱡᱩᱜ ᱠᱟᱱᱟ᱾ ᱱᱩᱠᱩ ᱛᱤᱱᱟᱹᱜ ᱠᱚ ᱛᱟᱦᱮᱱ ᱠᱟᱱᱟ ᱥᱮ ᱟᱞᱮ ᱪᱷᱮᱛᱨᱚ ᱨᱮ ᱛᱤᱱᱟᱹᱜ ᱠᱚ ᱛᱟᱦᱮᱱ ᱠᱟᱱᱟ, ᱚᱱᱟ ᱦᱤᱥᱟᱹᱵ ᱛᱮ ᱞᱟᱹᱭ ᱟᱵᱚᱱᱟ᱾ ᱤᱧ ᱧᱮᱞ ᱟᱠᱟᱫ ᱠᱚᱣᱟ ᱥᱮ ᱵᱟᱰᱟᱭ ᱟᱠᱟᱫᱼᱟ, ᱥᱮ ᱮᱴᱟᱜ ᱦᱚᱸᱠᱚ ᱞᱟᱹᱭ ᱜᱮᱭᱟ, ᱢᱮᱱᱠᱷᱟᱱ ᱤᱧ ᱦᱚᱧ ᱞᱟᱹᱭ ᱟᱵᱚᱱᱟ᱾ ᱴᱳᱴᱟᱞ ᱥᱟᱛᱴᱤ ᱠᱚ ᱛᱟᱦᱮᱱ ᱠᱟᱱᱟ ᱟᱵᱚ ᱢᱟᱹᱡᱷᱤ ᱯᱟᱨᱜᱟᱱᱟ ᱵᱮᱵᱚᱥᱛᱷᱟ ᱨᱮ᱾ ᱟᱨᱦᱚᱸ ᱚᱱᱟ ᱠᱷᱚᱡ ᱪᱮᱛᱟᱱ ᱨᱮᱭᱟᱜ ᱯᱚᱫᱽ ᱨᱮᱦᱚᱸ ᱠᱚ ᱛᱟᱦᱮᱱᱟ᱾ ᱩᱱᱠᱩ ᱫᱚ ᱟᱛᱳ ᱠᱷᱚᱡ ᱞᱟᱹᱴᱩ ᱧᱚᱜ ᱡᱟᱭᱜᱟ ᱨᱮ, ᱢᱮᱛᱟᱜ ᱢᱮ, ᱚᱠᱟ ᱫᱚ ᱠᱚ ᱢᱮᱱᱟ ᱯᱟᱨᱜᱟᱱᱟ ᱥᱮ ᱫᱤᱥᱚᱢ ᱢᱟᱹᱡᱷᱤ, ᱫᱤᱥᱚᱢ ᱯᱟᱨᱜᱟᱱᱟ, ᱩᱱᱠᱩ ᱠᱚᱣᱟᱜ᱾ ᱢᱮᱱᱠᱷᱟᱡ ᱟᱛᱳ ᱚᱲᱟᱜ ᱨᱮᱫᱚ ᱢᱮᱱᱠᱷᱟᱡ ᱟᱥᱚᱞ ᱤᱭᱟᱹ ᱫᱚ ᱥᱟᱛᱴᱤ ᱠᱚ ᱛᱟᱦᱮᱱ ᱠᱟᱱᱟ᱾ ᱩᱱᱠᱩ ᱫᱚ ᱱᱚᱝᱠᱟ ᱞᱮᱠᱟ, ᱮᱦᱚᱵ ᱨᱮ ᱛᱟᱦᱮᱱ ᱠᱟᱱᱟ ᱢᱟᱹᱡᱷᱤ, ᱭᱟᱱᱤ ᱟᱛᱳ ᱢᱟᱹᱡᱷᱤ, ᱩᱱᱤᱜᱮ ᱢᱟᱹᱡᱷᱤ ᱵᱟᱵᱟ ᱥᱮ ᱢᱟᱹᱡᱷᱤ ᱦᱟᱲᱟᱢ ᱵᱚ ᱢᱮᱱ ᱠᱮᱭᱟ, ᱩᱱᱤ ᱫᱚ ᱦᱮᱰ ᱠᱟᱱᱟᱭ᱾ ᱟᱨ ᱥᱮ ᱦᱤᱱᱫᱤ ᱛᱮ ᱢᱮᱱ ᱠᱷᱟᱡ ᱚᱫᱷᱭᱚᱠᱥ᱾ ᱟᱨ ᱩᱱᱤ ᱫᱚ 5 ᱥᱟᱞ ᱞᱟᱹᱜᱤᱫ ᱮ ᱪᱩᱱᱟᱹᱣ ᱦᱚᱪᱚᱜ ᱠᱟᱱᱟ, ᱪᱟᱦᱮ ᱧᱩᱛᱩᱢ ᱧᱩᱢ ᱠᱟᱛᱮ ᱠᱚ ᱪᱩᱱᱟᱹᱣᱮ ᱥᱮ, ᱟᱨ ᱩᱱᱤᱭᱟᱜ ᱛᱷᱟᱱ ᱦᱚᱸ ᱛᱟᱦᱮᱱᱟ᱾ ᱟᱨ ᱚᱸᱰᱮ ᱜᱮ ᱡᱟᱦᱟᱱᱟᱜ ᱯᱨᱳᱜᱨᱟᱢ ᱦᱩᱭᱩᱜᱼᱟ, ᱚᱸᱰᱮ ᱡᱟᱦᱟᱱᱟᱜ ᱯᱩᱡᱟᱹ ᱠᱚᱨᱮᱱᱟᱜ, ᱢᱮᱛᱟᱜ ᱢᱮ ᱟᱛᱳ ᱚᱲᱟᱜ ᱨᱮᱭᱟᱜ ᱠᱟᱨᱟᱢ ᱠᱚ ᱮᱢᱟᱱ ᱠᱚ ᱚᱸᱰᱮ ᱜᱮ ᱡᱟᱦᱟᱱᱟᱜ ᱠᱚ ᱦᱩᱭ ᱦᱚᱪᱚᱭᱟ᱾ ᱟᱨ ᱩᱱᱤ ᱫᱚ ᱢᱤᱫᱴᱮᱡ ᱟᱛᱳ ᱨᱮᱱ ᱦᱮᱰ ᱠᱟᱱᱟᱭ᱾ ᱟᱨ ᱩᱱᱤ ᱫᱚ 5 ᱵᱚᱪᱷᱚᱨ ᱨᱮ ᱪᱩᱱᱟᱹᱣ ᱦᱚᱪᱚᱜ ᱠᱟᱱᱟ᱾ ᱟᱨ ᱚᱱᱟ ᱦᱚᱸ ᱡᱩᱫᱤ ᱠᱚ ᱠᱩᱥᱤᱭᱟᱭ ᱠᱷᱟᱡ ᱥᱮ ᱟᱨᱦᱚᱸ ᱫᱚᱵᱟᱨᱟ ᱠᱚ ᱵᱤᱪᱟᱹᱨᱟ ᱟᱛᱳ ᱚᱲᱟᱜ ᱨᱮ, ᱟᱨ ᱤᱱᱟᱹᱨᱮ ᱢᱟᱱᱞᱤᱭᱟ ᱰᱷᱮᱨ ᱮᱱᱟ ᱠᱚ ᱠᱮᱱᱰᱤᱰᱮᱴ 5 ᱵᱚᱪᱷᱚᱨ ᱵᱟᱫᱽ ᱨᱮ, ᱩᱱᱨᱮ ᱚᱠᱟ ᱫᱚ ᱤᱞᱮᱠᱥᱚᱱ ᱠᱚ ᱦᱩᱭ ᱦᱚᱪᱚᱭᱟ ᱟᱠᱚ ᱵᱤᱪ ᱨᱮ ᱩᱠᱩ ᱠᱟᱛᱮ, ᱢᱟᱱᱞᱤᱭᱟ ᱵᱮᱞᱮᱴ ᱯᱮᱯᱟᱨ ᱞᱮᱠᱟᱛᱮ᱾ ᱟᱨ ᱡᱟᱦᱟᱱᱟᱜ ᱦᱤᱥᱟᱹ ᱨᱮᱦᱚᱸ ᱩᱱᱤ ᱫᱚ ᱢᱤᱫᱴᱮᱡ ᱦᱮᱰ ᱮ ᱛᱟᱦᱮᱱ ᱠᱟᱱᱟ᱾ ᱩᱱᱤ ᱵᱮᱜᱚᱨ ᱡᱟᱦᱟᱱᱟᱜ ᱟᱛᱳ ᱚᱲᱟᱜ ᱨᱮᱭᱟᱜ, ᱢᱮᱱᱢᱮ ᱟᱛᱳ ᱨᱮᱭᱟᱜ ᱠᱟᱹᱢᱤ ᱵᱟᱝ ᱦᱩᱭᱩᱜᱼᱟ᱾ ᱩᱱᱤ ᱫᱚ ᱢᱤᱫᱴᱮᱡ ᱥᱚᱵᱷᱟ ᱢᱩᱠᱷᱤᱭᱟᱹᱭ ᱛᱟᱦᱮᱱᱟ ᱦᱟᱢᱮᱥᱟ, ᱡᱟᱦᱟᱱᱟᱜ ᱜᱟᱞᱢᱟᱨᱟᱣ ᱜᱟᱯᱟᱞᱢᱟᱨᱟᱣ ᱞᱟᱹᱜᱤᱫ ᱟᱛᱳ ᱚᱲᱟᱜ ᱨᱮ᱾ ᱟᱨ ᱢᱮᱱ ᱠᱮᱭᱟᱢ ᱩᱱᱤ ᱫᱚ ᱥᱚ ᱦᱤᱥᱟᱹ ᱯᱚᱭᱥᱟ ᱫᱟᱨᱢᱟ ᱦᱚᱸ ᱛᱟᱦᱮᱱ ᱛᱟᱭᱟ᱾ ᱟᱨ ᱡᱟᱦᱟᱸ ᱟᱛᱳ ᱠᱚᱨᱮ ᱫᱚ ᱢᱟᱹᱱ ᱡᱚᱢᱤ ᱠᱚ ᱮᱢ ᱠᱟᱜ ᱠᱚᱣᱟ, ᱚᱱᱟ ᱡᱟᱭᱜᱟ ᱨᱮ ᱫᱟᱨᱢᱟ ᱦᱚᱸ ᱵᱟᱭ ᱦᱟᱛᱟᱣᱮᱫ ᱠᱟᱱᱟ᱾ ᱟᱨ ᱚᱠᱟᱧ ᱢᱮᱱ ᱠᱮᱫ ᱥᱚ ᱦᱤᱥᱟᱹ, ᱢᱟᱱ ᱞᱤᱭᱟ ᱟᱛᱳ ᱚᱲᱟᱜ ᱠᱷᱚᱡ ᱟᱹᱰᱤ ᱫᱤᱱ ᱫᱚ ᱛᱟᱦᱮᱸ ᱠᱟᱱᱟ ᱡᱮᱥᱮ 10 ᱴᱟᱠᱟ ᱯᱨᱚᱛᱮᱠ ᱚᱲᱟᱜ ᱠᱷᱚᱡ ᱠᱚ ᱮᱢᱟᱣᱟᱠᱚ ᱠᱟᱱ ᱛᱟᱦᱮᱸᱜᱼᱟ ᱵᱚᱪᱷᱚᱨ ᱨᱮ ᱡᱚᱛᱚ ᱚᱲᱟᱜ ᱠᱷᱚᱡ᱾ ᱟᱨ ᱩᱱᱤ ᱠᱷᱚᱡ ᱞᱟᱛᱟᱨ ᱨᱮ ᱵᱚ ᱢᱮᱱ ᱠᱮᱭᱟ ᱯᱟᱨᱟᱱᱤᱠ᱾ ᱟᱨ ᱱᱩᱭ ᱦᱚᱸ ᱩᱱᱤ ᱢᱟᱹᱡᱷᱤ ᱞᱟᱛᱟᱨ ᱨᱮ, ᱟᱨ ᱩᱱᱤ ᱡᱟᱦᱟᱸ ᱛᱤᱱ ᱜᱷᱟᱹᱲᱤᱡ ᱮ ᱜᱚᱲᱚᱣᱟᱭᱟ, ᱩᱱᱤ ᱵᱟᱝ ᱚᱱᱩᱯᱚᱥᱛᱷᱤᱛᱤ ᱨᱮ ᱩᱱᱤ ᱟᱡ ᱮ ᱠᱟᱹᱢᱤᱭᱟ᱾ ᱟᱨ ᱩᱱᱤ ᱫᱚ ᱵᱚ ᱢᱮᱱ ᱠᱮᱭᱟ ᱥᱮᱠᱨᱮᱴᱟᱨᱤ ᱞᱮᱠᱟᱛᱮ ᱥᱮ ᱥᱚᱪᱤᱵᱽ᱾ ᱟᱨ ᱩᱱᱤ ᱫᱚ ᱞᱮᱠᱷᱟ ᱡᱚᱠᱷᱟ ᱟᱛᱳ ᱨᱮᱭᱟᱜ ᱮ ᱫᱚᱦᱚᱭᱟ, ᱦᱤᱥᱟᱹᱵ ᱠᱤᱛᱟᱹᱵ ᱦᱚᱸ, ᱟᱨ ᱢᱟᱹᱡᱷᱤ ᱦᱚᱸᱭ ᱜᱚᱲᱚᱣᱟᱭᱟ᱾ ᱟᱨ ᱤᱱᱟᱹ ᱠᱷᱚᱡ ᱞᱟᱛᱟᱨ ᱨᱮ ᱟᱵᱚ ᱵᱚᱱ ᱧᱮᱞ ᱠᱮᱭᱟ ᱱᱟᱭᱠᱮ᱾ ᱱᱟᱭᱠᱮ ᱦᱚᱸ ᱩᱱᱤ ᱱᱟᱭᱠᱮ ᱦᱚᱸ ᱯᱩᱡᱟᱹ ᱜᱷᱟᱹᱲᱤᱡ ᱡᱟᱦᱮᱨ ᱵᱚᱸᱜᱟ ᱥᱮ ᱡᱟᱦᱟᱱᱟᱜ ᱮᱴᱟᱜᱟᱜ ᱯᱩᱡᱟᱹᱭᱟ, ᱩᱱᱤ ᱜᱮ ᱢᱟᱱᱮ ᱯᱩᱡᱟᱨᱤ ᱠᱟᱱᱟᱭ, ᱯᱨᱤᱥᱴ, ᱩᱱᱤ ᱛᱟᱦᱮᱱᱟ ᱩᱱᱤ ᱠᱷᱚᱡ ᱞᱟᱛᱟᱨ ᱨᱮ᱾ ᱟᱨ ᱱᱩᱠᱩ ᱚᱠᱟᱧ ᱞᱟᱹᱭ ᱠᱮᱫ ᱯᱮᱭᱟ, ᱱᱩᱠᱩ ᱨᱮ ᱥᱟᱯᱳᱨᱴᱟᱨ ᱥᱮ ᱮᱥᱤᱥᱴᱮᱱᱴ ᱞᱮᱠᱟ ᱠᱚ ᱛᱟᱦᱮᱱᱟ᱾ ᱚᱠᱚᱭ ᱫᱚᱵᱚ ᱢᱮᱱ ᱠᱮᱭᱟ ᱡᱚᱜᱽ ᱢᱟᱹᱡᱷᱤ, ᱡᱚᱜᱽ ᱢᱟᱹᱡᱷᱤ ᱛᱟᱦᱮᱱ ᱠᱟᱱᱟ᱾ ᱟᱨ ᱡᱚᱜᱽ ᱯᱟᱨᱟᱱᱤᱠ, ᱯᱟᱨᱟᱱᱤᱠ ᱠᱷᱚᱡ ᱞᱟᱛᱟᱨ ᱨᱮ ᱩᱱᱤ ᱦᱚᱸ ᱮᱥᱤᱥᱴᱮᱱᱴ, ᱡᱟᱦᱟᱸ ᱛᱤᱱᱨᱮ ᱩᱱᱤᱭᱟᱜ ᱠᱟᱹᱢᱤ ᱠᱟᱹᱢᱤᱭᱟ᱾ ᱟᱨ ᱤᱱᱟᱹ ᱠᱟᱛᱮ ᱠᱩᱰᱟᱹᱢ ᱱᱟᱭᱠᱮ, ᱩᱱᱤ ᱦᱚᱸ ᱱᱟᱭᱠᱮ ᱵᱟᱨᱟᱵᱟᱨᱤ ᱜᱮ, ᱩᱱᱤ ᱦᱚᱸ ᱟᱜᱟ ᱯᱩᱡᱟᱹ ᱥᱮ ᱯᱩᱡᱟᱹ ᱮᱢᱟᱱ ᱨᱮ ᱜᱚᱲᱚᱣᱟᱭᱟ᱾ ᱟᱨᱦᱚᱸ ᱢᱤᱫᱴᱮᱡ ᱚᱠᱟ ᱵᱚ ᱢᱮᱱᱟ ᱜᱚᱰᱮᱛ, ᱜᱚᱰᱮᱛ ᱦᱚᱸ ᱢᱤᱫᱴᱮᱡ ᱟᱹᱰᱤ ᱢᱟᱨᱟᱝ ᱯᱚᱫᱽ᱾ ᱩᱱᱤ ᱟᱛᱳ ᱚᱲᱟᱜ ᱨᱮᱭ ᱦᱚᱦᱚᱭᱟ, ᱡᱟᱦᱟᱸ ᱛᱤᱱᱟᱹᱜ ᱫᱩᱯᱲᱩᱵ ᱠᱚᱭ ᱦᱚᱦᱚᱭᱟ, ᱟᱨ ᱥᱮ ᱵᱟᱨᱦᱮ ᱯᱮᱲᱟ ᱠᱚ ᱦᱤᱡᱩᱜᱼᱟ, ᱩᱱᱤᱜᱮ ᱠᱟᱛᱷᱟᱭ ᱤᱫᱤ ᱟᱹᱜᱩᱭᱟ᱾ ᱢᱤᱫᱴᱮᱡ ᱜᱚᱰᱮᱛ ᱜᱮ ᱢᱮᱥᱮᱧᱡᱟᱨ ᱢᱮᱛᱟᱜ ᱢᱮ᱾ ᱟᱨ ᱱᱩᱠᱩ ᱫᱚ ᱡᱚᱛᱚ ᱜᱮ 5 ᱥᱟᱞ ᱠᱟᱛᱮ ᱠᱚ ᱪᱩᱱᱟᱹᱣ ᱦᱚᱪᱚᱜᱼᱟ, ᱟᱨ 5 ᱥᱟᱞ ᱯᱩᱨᱟᱹᱣ ᱨᱮᱱ ᱨᱮ ᱩᱱᱠᱩᱣᱟᱜ ᱯᱟᱣᱟᱨ ᱫᱚ ᱮᱭᱥᱮ ᱟᱡ ᱟᱡ ᱛᱮᱜᱮ ᱪᱟᱵᱟᱜ ᱠᱟᱱᱟ᱾ ᱢᱮᱱᱠᱷᱟᱱ ᱟᱨᱦᱚᱸ ᱟᱠᱚ ᱟᱛᱳ ᱚᱲᱟᱜ ᱨᱮᱠᱚ ᱜᱚᱴᱟᱭᱟ ᱟᱨ ᱚᱱᱟ ᱞᱮᱠᱟᱜᱮ ᱩᱱᱠᱩ ᱟᱨᱦᱚᱸ ᱠᱟᱨᱭᱚᱠᱟᱞ ᱠᱚ ᱵᱟᱲᱦᱟᱣ ᱛᱟᱠᱚᱣᱟ ᱥᱮ ᱠᱚ ᱮᱴᱟᱜ ᱠᱚᱦᱚᱸ ᱠᱚ ᱥᱟᱞᱟ ᱠᱟᱛᱮ ᱠᱚ ᱪᱩᱱᱟᱹᱣ ᱠᱚᱣᱟ᱾ ᱟᱨ ᱤᱱᱟᱹ ᱠᱷᱚᱡ ᱵᱟᱫᱽ ᱨᱮ ᱵᱚ ᱢᱮᱱ ᱠᱮᱭᱟ ᱯᱟᱨᱜᱟᱱᱟ ᱵᱟᱵᱟ, ᱫᱮᱥ ᱯᱟᱨᱜᱟᱱᱟ ᱚᱠᱟ ᱵᱚ, ᱚᱱᱟ ᱫᱚ, ᱟᱨ ᱥᱮ ᱫᱮᱥ ᱢᱟᱹᱡᱷᱤ, ᱱᱩᱠᱤᱱ ᱫᱚ ᱞᱟᱹᱴᱩ ᱯᱚᱫᱽ ᱢᱮᱱᱟᱜ, ᱢᱮᱛᱟᱜ ᱢᱮ ᱪᱟᱨ ᱯᱟᱸᱪ ᱟᱛᱳ ᱨᱮᱱ ᱦᱮᱰ ᱠᱤᱱ ᱛᱟᱦᱮᱱᱟ᱾ ᱟᱨ ᱥᱮ ᱯᱨᱚᱠᱷᱚᱸᱰ ᱠᱷᱚᱡ ᱪᱮᱛᱟᱱ ᱦᱟᱹᱵᱤᱡ ᱨᱮᱱ ᱱᱩᱠᱤᱱ ᱫᱚ ᱦᱮᱰ ᱠᱟᱱᱟ ᱠᱤᱱ᱾ ᱡᱟᱦᱟᱸ ᱛᱤᱱ ᱨᱮ ᱟᱛᱳ ᱟᱛᱳ ᱨᱮ ᱡᱟᱦᱟᱱᱟᱜ ᱮᱴᱠᱮᱴᱚᱬᱮ ᱦᱩᱭ ᱞᱮᱱ ᱠᱷᱟᱡ, ᱟᱠᱚ ᱵᱤᱪ ᱨᱮ ᱮᱯᱮᱨ ᱦᱮᱸᱰᱮᱡ ᱦᱩᱭ ᱞᱮᱱ ᱠᱷᱟᱡ, ᱱᱩᱠᱤᱱ ᱦᱚᱛᱮ ᱛᱮ ᱥᱚᱞᱦᱟᱜᱼᱟ ᱟᱨ ᱥᱮ ᱥᱚᱢᱟᱡᱽ ᱨᱮᱭᱟᱜ ᱠᱚ ᱥᱚᱞᱦᱟᱭᱟ᱾ ᱱᱩᱠᱤᱱ ᱫᱚ ᱯᱩᱡᱟᱹ ᱠᱚ ᱞᱟᱹᱜᱤᱫ ᱫᱚ ᱵᱟᱝ ᱠᱟᱱᱟ ᱠᱤᱱ, ᱮᱠᱮᱱ ᱥᱚᱨᱠᱟᱨ ᱴᱷᱮᱡ ᱱᱩᱠᱤᱱ ᱠᱟᱛᱷᱟ ᱠᱤᱱ ᱫᱚᱦᱚᱭ ᱫᱟᱲᱮᱭᱟᱜᱼᱟ᱾ ᱡᱟᱦᱟᱸ ᱛᱤᱱ ᱨᱮ ᱟᱠᱚ ᱥᱚᱢᱟᱡᱽ ᱨᱮ ᱟᱯᱚᱥ ᱨᱮ ᱠᱚ ᱡᱷᱚᱜᱽᱲᱟ ᱮᱢᱟᱱ ᱞᱮᱱ ᱠᱷᱟᱡ, ᱱᱩᱠᱤᱱᱟᱜ ᱟᱹᱰᱤ ᱢᱟᱨᱟᱝ ᱯᱟᱣᱟᱨ ᱢᱮᱱᱟᱜ ᱛᱟᱹᱠᱤᱱᱟ᱾ ᱟᱨ ᱱᱩᱠᱩ ᱵᱤᱪ ᱨᱮ ᱟᱨᱦᱚᱸ ᱡᱟᱦᱟᱸ ᱛᱤᱱ ᱨᱮ ᱟᱹᱰᱤ ᱫᱤᱱ ᱫᱚᱠᱚ ᱞᱟᱹᱭᱟ, ᱞᱚᱼᱵᱤᱨ ᱵᱟᱹᱭᱥᱤ ᱠᱚ ᱦᱩᱭ ᱦᱚᱪᱚᱭᱮᱫ ᱛᱟᱦᱮᱸᱜᱼᱟ, ᱢᱮᱛᱟᱜ ᱢᱮ ᱟᱹᱰᱤ ᱞᱟᱹᱴᱩ ᱵᱟᱹᱭᱥᱤ ᱠᱚ ᱦᱩᱭ ᱦᱚᱪᱚᱭᱟ ᱟᱨ ᱚᱱᱟ ᱨᱮᱠᱚ ᱜᱚᱴᱟᱭᱟ, ᱡᱟᱦᱟᱱᱟᱜ ᱵᱟᱝ ᱡᱩᱛᱩᱜᱼᱟ ᱠᱟᱛᱷᱟ ᱠᱚ ᱜᱟᱯᱟᱞ ᱢᱟᱨᱟᱜᱼᱟ᱾ ᱛᱮᱦᱮᱧ ᱮᱠᱮᱱ ᱱᱤᱭᱟᱹ ᱠᱟᱹᱴᱤᱡ ᱠᱟᱛᱷᱟ ᱛᱮᱜᱮ ᱡᱚᱛᱚ ᱦᱚᱲ ᱵᱚ ᱵᱩᱡᱷᱟᱹᱣᱟ ᱟᱨ ᱵᱚ ᱵᱟᱰᱟᱭ ᱜᱮᱭᱟ, ᱢᱮᱱᱠᱷᱟᱱ ᱮᱱᱨᱮᱦᱚᱸ ᱢᱤᱫᱴᱮᱡ ᱫᱤᱥᱟᱹ ᱦᱚᱪᱚ ᱵᱚᱱ ᱞᱮᱠᱟ ᱱᱚᱣᱟ ᱠᱟᱛᱷᱟᱧ ᱞᱟᱹᱭ ᱠᱮᱜᱼᱟ᱾ ᱟᱨ ᱥᱮ ᱠᱷᱩᱵ ᱢᱚᱡᱽ ᱛᱮ ᱵᱟᱹᱧ ᱞᱟᱹᱭ ᱫᱟᱲᱮᱭᱟᱜ ᱵᱚᱱᱟ, ᱚᱱᱟ ᱤᱭᱟᱹᱛᱮ ᱟᱯᱮ ᱴᱷᱮᱡ ᱤᱠᱟᱹᱧ ᱠᱷᱚᱡᱚᱜᱼᱟ᱾ ᱟᱨᱦᱚᱸ ᱛᱟᱭᱱᱚᱢ ᱫᱟᱨᱟᱢ ᱱᱚᱝᱠᱟ ᱞᱮᱠᱟ ᱢᱤᱢᱤᱫ ᱜᱚᱴᱮᱡ ᱛᱮ ᱱᱩᱠᱩᱣᱟᱜ ᱵᱷᱩᱢᱤᱠᱟ ᱵᱚ ᱧᱮᱞᱟ, ᱵᱚ ᱯᱟᱲᱦᱟᱣ ᱵᱟᱰᱟᱭᱟ, ᱚᱱᱟ ᱵᱚ ᱮᱠᱥᱯᱞᱮᱱᱟ᱾ ᱚᱱᱟ ᱤᱭᱟᱹᱛᱮ ᱛᱮᱦᱮᱧᱟᱜ ᱠᱟᱛᱷᱟ ᱫᱚ ᱱᱚᱰᱮ ᱜᱮᱵᱚ ᱢᱩᱪᱟᱹᱫᱟ᱾ ᱢᱟ ᱛᱚᱵᱮ ᱡᱚᱛᱚ ᱜᱮ ᱡᱚᱦᱟᱨ ᱜᱮ, ᱤᱧ ᱜᱮ ᱚᱱᱤᱞ ᱥᱚᱨᱮᱱ᱾